ᱡᱚᱦᱟᱨ ᱜᱮ ᱵᱚᱭᱦᱟ, ᱛᱮᱦᱮᱧ ᱛᱷᱟᱢᱵᱱᱮᱞ ᱨᱮᱯᱮ ᱧᱮᱞ ᱟᱠᱟᱫ ᱛᱟᱵᱚᱱ ᱪᱮᱫ ᱞᱮᱠᱟ किसी भी प्लेटफॉर्म का वीडियो कब और कैसे रिपोर्ट करें, ᱚᱱᱟ ᱵᱟᱵᱚᱛ ᱨᱮᱵᱚᱱ ᱜᱟᱞᱢᱟᱨᱟᱣᱟ᱾ ᱛᱚ ᱛᱤᱱ ᱨᱮ ᱨᱤᱯᱳᱨᱴ ᱡᱟᱹᱨᱩᱲ ᱠᱟᱱᱟ? ᱨᱤᱯᱳᱨᱴ ᱫᱚ ᱩᱱᱨᱮ ᱡᱟᱹᱨᱩᱲᱟ, ᱡᱟᱦᱟᱸᱴᱟᱜ ᱯᱞᱮᱴᱯᱷᱚᱨᱢ ᱨᱮᱜᱮ ᱡᱩᱫᱤ ᱚᱱᱠᱟᱱᱟᱜ ᱵᱷᱤᱰᱤᱭᱳ ᱯᱟᱵᱽᱞᱤᱥ ᱠᱟᱱᱟ, ᱚᱠᱟᱴᱟᱜ ᱫᱚ ᱟᱵᱚᱣᱟᱜ ᱥᱚᱢᱟᱡᱽ ᱥᱮ ᱟᱵᱚᱣᱟᱜ ᱡᱟᱹᱛᱤ ᱞᱟᱹᱜᱤᱫ ᱥᱮ ᱢᱤᱢᱤᱫ ᱦᱚᱲ ᱠᱚ ᱞᱟᱹᱜᱤᱫ ᱵᱟᱝ ᱴᱷᱤᱠᱟ, ᱥᱮ ᱚᱠᱟᱴᱟᱜ ᱫᱚ ᱟᱛᱚᱝᱠᱵᱟᱫᱤ ᱩᱥᱠᱟᱹᱣᱮᱫ ᱠᱚᱣᱟ, ᱚᱱᱠᱟᱱᱟᱜ ᱠᱟᱛᱷᱟ ᱦᱚᱸ ᱨᱚᱲ ᱠᱟᱱᱟ, ᱚᱱᱠᱟᱱᱟᱜ ᱵᱷᱤᱰᱤᱭᱳ ᱫᱚ ᱨᱤᱯᱳᱨᱴ ᱛᱟᱵᱚᱱ ᱯᱮ᱾ ᱛᱮᱦᱮᱧ ᱦᱟᱹᱵᱤᱡ ᱵᱷᱟᱹᱜᱤ ᱠᱟᱛᱷᱟ ᱠᱟᱱᱟ ᱡᱮ ᱟᱵᱚᱣᱟᱜ ᱥᱟᱱᱛᱷᱟᱞᱤ ᱛᱤᱱᱟᱹᱜ ᱪᱮᱱᱮᱞ ᱢᱮᱱᱟᱜᱼᱟ ᱥᱮ ᱥᱟᱱᱛᱷᱟᱞ ᱠᱚᱲᱟ ᱠᱚ ᱠᱩᱲᱤ ᱠᱚ ᱡᱟᱦᱟᱸᱭ ᱡᱟᱦᱟᱸᱴᱟᱜ ᱯᱞᱮᱴᱯᱷᱚᱨᱢ ᱨᱮᱜᱮ ᱟᱠᱚᱣᱟᱜ ᱪᱮᱱᱮᱞ ᱥᱮ ᱮᱠᱟᱣᱩᱱᱴ ᱠᱚ ᱵᱮᱱᱟᱣ ᱠᱟᱫᱟ ᱟᱨ ᱵᱷᱤᱰᱤᱭᱳ ᱠᱚ ᱟᱯᱞᱳᱰ ᱮᱫᱟ, ᱛᱚ ᱡᱟᱫᱟ ᱚᱱᱠᱟᱱᱟᱜ ᱵᱷᱤᱰᱤᱭᱳ ᱵᱟᱝ ᱧᱮᱞ ᱠᱟᱱᱟ ᱚᱠᱟᱴᱟᱜ ᱵᱷᱤᱰᱤᱭᱳ ᱨᱮᱫᱚ ᱟᱵᱚᱣᱟᱜ ᱡᱟᱹᱛᱤᱭᱟᱹᱨᱤ ᱤᱱᱥᱟᱞᱴ ᱥᱮ ᱡᱟᱦᱟᱱᱟᱜ ᱵᱟᱹᱲᱤᱡᱟᱜ ᱩᱫᱩᱜ ᱠᱟᱱᱟ᱾ ᱢᱮᱱᱠᱷᱟᱱ ᱢᱤᱫ ᱵᱟᱨᱭᱟ ᱵᱷᱤᱰᱤᱭᱳ ᱚᱱᱠᱟᱱᱟᱜ ᱧᱮᱞ ᱧᱟᱢᱚᱜ ᱠᱟᱱᱟ ᱟᱹᱰᱤ ᱦᱟᱸᱰᱮ ᱱᱟᱸᱰᱮ ᱡᱮ ᱚᱱᱠᱟᱱᱟᱜ ᱵᱷᱤᱰᱤᱭᱳ ᱦᱚᱸ ᱟᱯᱞᱳᱰᱚᱜ ᱠᱟᱱᱟ᱾ ᱛᱚ ᱛᱮᱦᱮᱧ ᱚᱱᱟ ᱠᱚ ᱵᱟᱵᱚᱛ ᱨᱮᱜᱮ ᱵᱚᱱ ᱜᱟᱞᱢᱟᱨᱟᱣᱟ ᱡᱮ ᱚᱱᱠᱟᱱᱟᱜ ᱵᱷᱤᱰᱤᱭᱳ ᱡᱟᱦᱟᱸ ᱛᱤᱨᱮᱜᱮ ᱯᱮ ᱧᱮᱞ ᱞᱮᱠᱷᱟᱡ ᱤᱭᱩᱴᱤᱭᱩᱵᱽ ᱨᱮ ᱥᱮ ᱡᱟᱦᱟᱱᱟᱜ ᱮᱴᱟᱜᱟᱜ ᱯᱞᱮᱴᱯᱷᱚᱨᱢ ᱨᱮ, ᱛᱚ ᱨᱤᱯᱳᱨᱴ ᱛᱟᱵᱚᱱ ᱯᱮ᱾ ᱛᱚ ᱟᱭᱢᱟ ᱦᱚᱲ ᱫᱚ ᱨᱤᱯᱳᱨᱴ ᱵᱟᱠᱚ ᱵᱟᱰᱟᱭᱟ᱾ ᱛᱚ ᱛᱮᱦᱮᱧ ᱤᱧ ᱪᱮᱫ ᱟᱯᱮᱭᱟ ᱡᱮ ᱪᱮᱫ ᱞᱮᱠᱟ ᱠᱚ ᱨᱤᱯᱳᱨᱴᱟ᱾ ᱛᱚ ᱛᱮᱦᱮᱧ ᱵᱟᱨᱭᱟ ᱯᱞᱮᱴᱯᱷᱚᱨᱢ ᱨᱮᱭᱟᱜ ᱵᱚᱱ ᱪᱮᱫᱟ ᱪᱮᱫ ᱞᱮᱠᱟ ᱠᱚ ᱨᱤᱯᱳᱨᱴᱟ, ᱡᱮᱭᱥᱮ ᱤᱭᱩᱴᱤᱭᱩᱵᱽ ᱨᱮᱭᱟᱜ ᱟᱨ ᱞᱟᱭᱠᱤ ᱨᱮᱭᱟᱜ᱾ ᱞᱟᱭᱠᱤ ᱵᱷᱤᱰᱤᱭᱳ ᱨᱮᱦᱚᱸ ᱟᱭᱢᱟ ᱚᱱᱠᱟᱱᱟᱜ ᱡᱤᱱᱤᱥ ᱪᱷᱟᱯᱟ ᱥᱚᱫᱚᱨᱚᱜ ᱠᱟᱱᱟ ᱡᱮ ᱧᱮᱞ ᱛᱮᱦᱚᱸ ᱛᱷᱚᱲᱟ ᱵᱟᱝ ᱴᱷᱤᱠ ᱵᱩᱡᱷᱟᱹᱜᱼᱟ᱾ ᱛᱚ ᱚᱱᱟᱨᱮ ᱪᱮᱫ ᱞᱮᱠᱟᱢ ᱨᱤᱯᱳᱨᱴᱟ ᱚᱱᱟᱜᱮ ᱤᱧ ᱞᱟᱹᱭ ᱟᱯᱮᱭᱟ᱾ ᱛᱚ ᱫᱮᱞᱟ ᱢᱟᱲᱟᱝ ᱨᱮᱵᱚᱱ ᱧᱮᱞ ᱞᱮᱜᱮ ᱤᱭᱩᱴᱤᱭᱩᱵᱽ ᱵᱷᱤᱰᱤᱭᱳ ᱨᱮ ᱪᱮᱫ ᱞᱮᱠᱟ ᱯᱮ ᱨᱤᱯᱳᱨᱴ ᱛᱟᱵᱚᱱᱟ᱾ ᱡᱮᱭᱥᱮ ᱱᱚᱰᱮ ᱢᱤᱫᱴᱟᱝ ᱵᱷᱤᱰᱤᱭᱳᱧ ᱯᱞᱮ ᱟᱠᱟᱫᱟ, ᱢᱟᱱ ᱞᱤᱭᱟ ᱱᱚᱣᱟ ᱵᱷᱤᱰᱤᱭᱳ ᱨᱮ ᱤᱧ ᱨᱤᱯᱳᱨᱴ ᱡᱟᱹᱨᱩᱲᱤᱧᱟ, ᱨᱤᱯᱳᱨᱴ ᱟᱹᱧ, ᱱᱚᱣᱟ ᱨᱮ ᱚᱠᱟᱴᱟᱜ ᱪᱚ ᱵᱟᱝ ᱴᱷᱤᱠ ᱤᱧ ᱧᱮᱞ ᱞᱮᱫᱟ, ᱛᱚ ᱤᱧ ᱚᱱᱟᱧ ᱨᱤᱯᱳᱨᱴᱟ᱾ ᱛᱚ ᱨᱤᱯᱳᱨᱴ ᱞᱟᱹᱜᱤᱫ ᱤᱧ ᱪᱮᱫ ᱤᱧ ᱪᱤᱠᱟᱹᱭᱟ? ᱵᱷᱤᱰᱤᱭᱳ ᱚᱠᱟᱨᱮ ᱯᱞᱮ ᱠᱟᱱᱟ ᱚᱸᱰᱮ ᱢᱤᱫ ᱫᱷᱟᱣ ᱤᱧ ᱠᱞᱤᱠᱟ᱾ ᱠᱞᱤᱠ ᱠᱤᱫᱟᱹᱧ, ᱛᱚ ᱡᱚᱡᱚᱢ ᱱᱟᱠᱷᱟ ᱴᱚᱯ ᱠᱚᱨᱱᱟᱨ ᱨᱮ ᱚᱸᱰᱮ ᱛᱷᱨᱤ ᱰᱚᱴ ᱦᱤᱡᱩᱜᱼᱟ, ᱛᱷᱨᱤ ᱰᱚᱴ ᱨᱮ ᱠᱞᱤᱠ ᱛᱟᱵᱚᱱ ᱯᱮ᱾ ᱱᱚᱣᱟ ᱫᱚ ᱤᱭᱩᱴᱤᱭᱩᱵᱽ ᱵᱷᱤᱰᱤᱭᱳ ᱠᱟᱱᱟ᱾ ᱡᱮᱭᱥᱮ ᱜᱮ ᱛᱷᱨᱤ ᱰᱚᱴ ᱨᱮᱯᱮ ᱠᱞᱤᱠᱟ, ᱱᱚᱸᱰᱮ ᱟᱭᱢᱟ ᱰᱷᱮᱨ ᱦᱤᱡᱩᱜᱼᱟ, ᱨᱤᱯᱳᱨᱴ, ᱠᱳᱣᱟᱞᱤᱴᱤ, ᱯᱷᱤᱰᱵᱮᱠ, ᱦᱮᱞᱯ᱾ ᱛᱚ ᱨᱤᱯᱳᱨᱴ ᱨᱮ ᱠᱞᱤᱠ ᱛᱟᱵᱚᱱ ᱯᱮ᱾ ᱱᱚᱸᱰᱮ ᱟᱭᱢᱟ ᱰᱷᱮᱨ ᱨᱤᱯᱳᱨᱴᱤᱝ ᱨᱮ ᱟᱭᱢᱟ ᱚᱯᱥᱮᱱ ᱧᱟᱢᱚᱜᱼᱟ᱾ ᱚᱱᱟ ᱠᱚ ᱢᱩᱫᱽᱨᱮ ᱡᱟᱦᱟᱸᱴᱟᱜ ᱨᱤᱞᱮᱴᱮᱰ ᱵᱷᱤᱰᱤᱭᱳ ᱜᱮ ᱚᱸᱰᱮ ᱠᱚ ᱟᱯᱞᱳᱰ ᱠᱟᱫᱟ, ᱚᱱᱠᱟᱱᱟᱜ ᱚᱯᱥᱮᱱ ᱨᱮ ᱠᱞᱤᱠ ᱛᱟᱵᱚᱱ ᱯᱮ ᱟᱨ ᱨᱤᱯᱳᱨᱴ ᱛᱟᱵᱚᱱ ᱯᱮ᱾ ᱛᱚ ᱤᱧ ᱫᱚ ᱱᱚᱣᱟ ᱫᱚ ᱵᱟᱹᱧ ᱨᱤᱯᱳᱨᱴᱟ, ᱢᱤᱫᱴᱟᱝ ᱟᱯᱱᱟᱨ ᱧᱚᱜ ᱠᱚᱲᱟᱣᱟᱜ ᱵᱷᱤᱰᱤᱭᱳ ᱠᱟᱱᱟ, ᱱᱚᱣᱟ ᱨᱮ ᱡᱟᱦᱟᱱ ᱜᱟᱞᱟᱛᱟᱜ ᱫᱚ ᱵᱟᱹᱱᱩᱜᱼᱟ᱾ ᱟᱯᱮ ᱧᱮᱞ ᱦᱚᱪᱚ ᱯᱮ ᱞᱟᱹᱜᱤᱫ ᱤᱧ ᱠᱷᱟᱹᱞᱤᱧ ᱳᱯᱮᱱ ᱞᱮᱫᱟ, ᱱᱚᱣᱟ ᱨᱮ ᱡᱟᱦᱟᱱ ᱵᱟᱹᱲᱤᱡᱟᱜ ᱫᱚ ᱵᱟᱭ ᱟᱯᱞᱳᱰ ᱠᱟᱫᱟ᱾ ᱮᱠᱮᱱ ᱮᱱᱮᱡ ᱥᱮᱨᱮᱧ ᱛᱟᱦᱮᱸ ᱠᱟᱱᱟ, ᱚᱱᱟᱛᱮ ᱱᱩᱭ ᱫᱚ ᱵᱟᱹᱧ ᱨᱤᱯᱳᱨᱴᱟ᱾ ᱡᱩᱫᱤ ᱟᱯᱮ ᱯᱮ ᱧᱮᱞᱮᱫ ᱠᱟᱱ ᱠᱷᱟᱡ ᱚᱱᱠᱟ ᱚᱠᱚᱭ ᱮᱜᱮᱨ ᱫᱮᱭᱟ ᱥᱮ ᱥᱮᱠᱪᱩᱣᱟᱞ ᱠᱚᱱᱴᱮᱱᱴ ᱢᱮᱱᱟᱜᱼᱟ, ᱟᱨ ᱟᱭᱢᱟ ᱞᱮᱠᱟᱱᱟᱜ ᱯᱨᱚᱢᱳᱴ ᱴᱮᱨᱚᱨᱤᱡᱚᱢ, ᱥᱯᱟᱢ ᱚᱨ ᱢᱤᱥᱞᱤᱰᱤᱝ, ᱚᱱᱟ ᱠᱚ ᱛᱟᱦᱮᱱ ᱠᱷᱟᱡ ᱛᱚ ᱟᱯᱮ ᱯᱮ ᱨᱤᱯᱳᱨᱴ ᱫᱟᱲᱮᱭᱟᱜᱼᱟ᱾ ᱱᱚᱣᱟ ᱫᱚ ᱦᱩᱭᱱᱟ ᱤᱭᱩᱴᱤᱭᱩᱵᱽ ᱨᱮ᱾ ᱛᱚ ᱫᱮᱞᱟ ᱟᱜᱽᱞᱟ ᱵᱚᱱ ᱧᱮᱞ ᱞᱮᱜᱮ ᱟᱨᱦᱚᱸ ᱪᱮᱫ ᱞᱮᱠᱟ ᱡᱟᱦᱟᱱᱟᱜ ᱮᱴᱟᱜᱟᱜ ᱯᱞᱟᱴᱯᱷᱚᱨᱢ ᱨᱮ ᱪᱮᱫ ᱞᱮᱠᱟ ᱵᱚᱱ ᱨᱤᱯᱳᱨᱴ ᱫᱟᱲᱮᱭᱟᱜᱼᱟ᱾ ᱛᱚ ᱚᱱᱟ ᱞᱟᱹᱜᱤᱫ ᱫᱚ ᱮᱴᱟᱜᱟᱜ ᱯᱞᱟᱴᱯᱷᱚᱨᱢ ᱨᱮᱵᱚᱱ ᱪᱟᱞᱟᱜᱼᱟ᱾ ᱡᱮᱭᱥᱮ ᱱᱚᱣᱟ ᱞᱟᱭᱠᱤ ᱨᱮᱭᱟᱜ ᱵᱷᱤᱰᱤᱭᱳᱧ ᱳᱯᱮᱱ ᱠᱟᱫᱟ᱾ ᱛᱚ ᱞᱟᱭᱠᱤ ᱵᱷᱤᱰᱤᱭᱳ ᱨᱮᱦᱚᱸ ᱥᱮᱢ ᱯᱨᱚᱥᱮᱥ ᱠᱟᱱᱟ᱾ ᱱᱩᱠᱩᱧ ᱯᱞᱮ ᱠᱟᱛᱮ ᱧᱮᱞ ᱠᱚᱣᱟ ᱪᱮᱫ ᱠᱚ ᱪᱤᱠᱟᱹᱭᱮᱫᱟ᱾ ᱱᱩᱠᱩ ᱡᱟᱦᱟᱱᱟᱜ ᱮᱴᱟᱜᱟᱜ ᱫᱚ ᱵᱟᱠᱚ ᱟᱯᱞᱳᱰ ᱠᱟᱫᱟ, ᱮᱠᱮᱱ ᱠᱚ ᱮᱱᱮᱡ ᱥᱮᱨᱮᱧ ᱠᱟᱱᱟ, ᱵᱷᱟᱜᱮ ᱜᱮᱭᱟ, ᱚᱱᱟ ᱤᱭᱟᱹᱛᱮ ᱱᱩᱠᱩ ᱫᱚ ᱵᱟᱹᱧ ᱨᱤᱯᱳᱨᱴ ᱠᱚᱣᱟ᱾ ᱢᱮᱱᱠᱷᱟᱱ ᱪᱮᱫ ᱞᱮᱠᱟ ᱯᱮ ᱨᱤᱯᱳᱨᱴᱟ ᱮᱴᱟᱜ ᱵᱷᱤᱰᱤᱭᱳ ᱨᱮ, ᱚᱱᱟᱧ ᱞᱟᱹᱭ ᱟᱯᱮᱭᱟ᱾ ᱱᱚᱣᱟ ᱨᱮᱦᱚᱸ ᱮᱠᱫᱚᱢ ᱪᱮᱛᱟᱱ ᱨᱮ ᱛᱷᱨᱤ ᱰᱚᱴ ᱢᱮᱱᱟᱜᱼᱟ, ᱡᱚᱡᱚᱢ ᱱᱟᱠᱷᱟ ᱠᱚᱱᱟ ᱨᱮ ᱪᱚᱴ ᱨᱮ, ᱚᱸᱰᱮ ᱛᱷᱨᱤ ᱰᱚᱴ ᱨᱮ ᱠᱞᱤᱠ ᱛᱟᱵᱚᱱ ᱯᱮ᱾ ᱠᱞᱤᱠ ᱠᱮᱫᱟᱢ, ᱮᱠᱫᱚᱢ ᱞᱟᱛᱟᱨ ᱩᱛᱟᱹᱨ ᱦᱤᱡᱩᱜ ᱢᱮ, ᱥᱮᱵᱷ, ᱠᱨᱤᱭᱮᱴ ᱜᱤᱯᱷᱴ, ᱰᱩᱭᱮᱴ, ᱚᱱᱟ ᱠᱚ ᱢᱮᱱᱟᱜᱼᱟ᱾ ᱤᱱᱟᱹ ᱠᱟᱛᱮ ᱠᱚᱯᱤ ᱞᱤᱝᱠ, ᱚᱱᱟ ᱫᱚ ᱱᱟᱛᱮ ᱥᱞᱟᱭᱤᱰ ᱦᱩᱭᱩᱜᱼᱟ ᱞᱮᱸᱜᱟ ᱥᱮᱫ, ᱮᱠᱫᱚᱢ ᱢᱩᱪᱟᱹᱫ ᱩᱛᱟᱹᱨ ᱨᱮ ᱨᱤᱯᱳᱨᱴ ᱨᱮᱭᱟᱜ ᱚᱯᱥᱮᱱ ᱧᱟᱢᱚᱜᱼᱟ, ᱚᱸᱰᱮ ᱜᱮ ᱨᱤᱯᱳᱨᱴ ᱛᱟᱵᱚᱱ ᱯᱮ᱾ ᱨᱤᱯᱳᱨᱴ ᱨᱮᱧ ᱳᱠᱮ ᱠᱮᱫᱟ, ᱱᱚᱜᱼᱚ ᱱᱚᱝᱠᱟ ᱦᱤᱡᱩᱜᱼᱟ᱾ ᱱᱚᱣᱟ ᱠᱚ ᱢᱩᱫᱽᱨᱮ ᱡᱩᱫᱤ ᱡᱟᱦᱟᱸᱴᱟᱜ ᱤᱭᱟᱹ ᱨᱮᱜᱮ ᱯᱮ ᱧᱮᱞ ᱧᱟᱢ ᱮᱫᱟ ᱨᱤᱯᱳᱨᱴ ᱡᱟᱹᱨᱩᱲ ᱠᱟᱱᱟ, ᱡᱟᱦᱟᱸᱴᱟᱜ ᱴᱚᱯᱤᱠ ᱨᱮᱜᱮ, ᱚᱠᱟᱴᱟᱜ ᱱᱚᱰᱮ ᱦᱮᱰᱤᱝ ᱚᱞ ᱠᱟᱱᱟ, ᱚᱱᱟ ᱠᱚ ᱦᱮᱰᱤᱝ ᱢᱩᱫᱽᱨᱮ ᱡᱟᱦᱟᱸᱴᱟᱜ ᱨᱮ ᱚᱱᱟ ᱨᱤᱞᱮᱴᱮᱰ ᱢᱮᱱᱟᱜᱼᱟ, ᱛᱚ ᱚᱱᱟ ᱨᱮᱯᱮ ᱤᱭᱟᱹ ᱫᱟᱲᱮᱭᱟᱜᱼᱟ, ᱨᱤᱯᱳᱨᱴ ᱫᱟᱲᱮᱭᱟᱜᱼᱟ᱾ ᱱᱚᱰᱮ ᱚᱫᱟᱨ ᱨᱮᱭᱟᱜ ᱚᱯᱥᱮᱱ ᱦᱚᱸ ᱧᱟᱢᱚᱜᱼᱟ, ᱡᱩᱫᱤ ᱱᱚᱣᱟ ᱠᱚ ᱠᱚᱱᱴᱮᱱᱴ ᱚᱱᱟ ᱥᱚᱸᱜᱮ ᱵᱟᱝ ᱢᱮᱪᱚᱜ ᱠᱟᱱ ᱠᱷᱟᱡ, ᱛᱚ ᱚᱫᱟᱨ ᱨᱮ ᱪᱟᱞᱟᱣ ᱠᱟᱛᱮ ᱯᱮ ᱨᱤᱯᱳᱨᱴ ᱫᱟᱲᱮᱭᱟᱜᱼᱟ᱾